বলছি, আজকে স্কুল যদি না করি হবে? ᱚᱱᱟᱧ ᱠᱩᱞᱤ ᱠᱮᱫ ᱢᱮ, ᱚᱱᱟ ᱨᱮᱭᱟᱜ ᱥᱟᱣᱟᱞ ᱤᱢᱟᱹᱧ ᱢᱮ, ᱡᱚᱵᱟᱵ ᱤᱢᱟᱹᱧ ᱢᱮ᱾ ᱢᱟᱱᱮ ᱟᱢ ᱪᱮᱫ ᱮᱢ ᱢᱮᱱ ᱠᱟᱫᱟ? ᱟᱢ ᱫᱚ ᱵᱟᱢ ᱵᱩᱡᱷᱟᱹᱣ ᱠᱟᱫᱟ? ᱤᱧ ᱢᱟᱧ ᱵᱩᱡᱷᱟᱹᱣ ᱟᱠᱟᱫ ᱛᱮᱜᱮ ᱤᱧ ᱠᱩᱞᱤᱭᱮᱫ ᱢᱮᱭᱟ᱾ ᱤᱧ ᱞᱟᱹᱭ ᱟᱢᱟ, ᱛᱚᱵᱮ ᱟᱱᱮᱢ ᱵᱩᱡᱷᱟᱹᱣᱟ᱾ ᱟᱢ ᱪᱮᱫ ᱮᱢ ᱞᱟᱹᱭ ᱠᱟᱫᱟ, ᱚᱱᱟ ᱫᱚ ᱟᱢ ᱫᱚ ᱵᱟᱢ ᱵᱟᱲᱟᱭᱟ? ᱛᱚ ᱜᱟᱛᱮ ᱠᱚ, ᱯᱟᱹᱦᱤᱞ ᱤᱱᱴᱨᱳ ᱨᱮ ᱵᱟᱵᱟᱨ ᱜᱚᱴᱟᱝ ᱠᱚᱞ ᱨᱮᱠᱚᱨᱰᱤᱝ ᱯᱮ ᱟᱸᱡᱚᱢ ᱠᱮᱫᱟ᱾ ᱱᱟᱦᱟᱜ ᱢᱤᱫᱴᱟᱝ ᱨᱮᱫᱚ ᱱᱚᱝᱠᱟ ᱯᱮ ᱟᱸᱡᱚᱢ ᱠᱮᱫᱟ ᱡᱮ ᱵᱚᱞᱮ ᱢᱤᱫᱴᱟᱝ ᱨᱮᱫᱚ ᱵᱟᱦᱟ ᱠᱤᱥᱠᱩ ᱟᱨ ᱩᱱᱤ ᱢᱟᱪᱮᱛᱟᱜ ᱠᱟᱛᱷᱟ ᱯᱮ ᱟᱸᱡᱚᱢ ᱠᱮᱫᱟ ᱵᱷᱚᱭᱮᱥ ᱠᱚᱞ ᱨᱮ, ᱵᱟᱝᱢᱟ ᱱᱚᱝᱠᱟ ᱠᱚ ᱞᱟᱹᱭ ᱦᱚᱪᱚᱭᱮᱫᱟ᱾ ᱛᱚᱵᱮ ᱱᱚᱣᱟ ᱠᱟᱛᱷᱟ ᱜᱮ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱠᱷᱟᱹᱞᱤᱭᱟ, ᱱᱚᱣᱟ ᱜᱮ ᱛᱮᱦᱮᱧ ᱱᱚᱣᱟ ᱵᱷᱤᱰᱤᱭᱳ ᱨᱤᱧ ᱞᱟᱹᱭ ᱯᱮᱭᱟ᱾ ᱛᱚᱵᱮ ᱟᱨᱦᱚᱸ ᱚᱱᱟ ᱥᱟᱶᱛᱮ ᱟᱨᱦᱚᱸ ᱢᱤᱫᱴᱟᱝ ᱠᱚᱞ ᱨᱮᱠᱚᱨᱰᱤᱝ ᱯᱮ ᱟᱸᱡᱚᱢ ᱠᱮᱫᱟ, ᱚᱱᱟ ᱫᱚ ᱠᱟᱱᱟ ᱵᱟᱭᱢᱟᱱ ᱠᱚᱲᱟ ᱟᱨ ᱯᱟᱨᱵᱚᱛᱤ ᱢᱩᱨᱢᱩ᱾ ᱛᱚᱵᱮ ᱱᱚᱣᱟ ᱠᱤᱱ ᱢᱚᱫᱽᱫᱷᱮ ᱨᱮ ᱚᱠᱟᱴᱟᱝ ᱟᱥᱞᱤᱭᱟ, ᱚᱠᱟᱴᱟᱝ ᱱᱚᱠᱞᱤᱭᱟ ᱟᱨ ᱚᱠᱟᱴᱟᱝ ᱛᱤᱱᱟᱹᱜ ᱜᱟᱱ ᱥᱟᱹᱨᱤᱭᱟ ᱟᱨ ᱚᱠᱟᱴᱟᱝ ᱛᱤᱱᱟᱹᱜ ᱜᱟᱱ ᱠᱷᱟᱹᱞᱤᱭᱟ, ᱛᱚ ᱱᱚᱣᱟ ᱜᱮ ᱛᱮᱦᱮᱧ ᱱᱚᱣᱟ ᱵᱷᱤᱰᱤᱭᱳ ᱨᱮᱧ ᱞᱟᱹᱭ ᱟᱯᱮᱭᱟ᱾ ᱵᱟᱱᱟ ᱦᱚᱲᱟᱜ ᱢᱩᱪᱟᱹᱫ ᱦᱟᱹᱨᱤᱡ ᱧᱮᱞ ᱛᱟᱵᱚᱱ ᱯᱮ, ᱮᱱᱠᱷᱟᱡ ᱯᱮ ᱵᱩᱡᱷᱟᱹᱣ ᱫᱟᱲᱮᱭᱟᱜᱼᱟ᱾ ᱟᱨ ᱵᱷᱤᱰᱤᱭᱳ ᱡᱟᱦᱟᱸ ᱵᱷᱚᱭᱮᱥ ᱨᱮᱠᱚᱨᱰᱤᱝ ᱠᱟᱱᱟ, ᱚᱱᱟ ᱦᱚᱸᱵᱚᱱ ᱟᱸᱡᱚᱢᱟ ᱟᱨ ᱵᱚᱱ ᱛᱩᱞᱟᱹ ᱡᱚᱠᱷᱟᱭᱟ, ᱥᱮ ᱟᱯᱮ ᱯᱮ ᱟᱸᱡᱚᱢᱟ ᱟᱨ ᱚᱱᱟ ᱯᱮ ᱛᱷᱚᱲᱟ ᱯᱮ ᱛᱩᱞᱟᱹ ᱡᱚᱠᱷᱟ ᱠᱟᱛᱮ ᱠᱚᱢᱮᱱᱴ ᱢᱟᱫᱽᱫᱷᱚᱢ ᱛᱮᱯᱮ ᱞᱟᱹᱭᱟᱹᱧᱟ ᱱᱟᱦᱟᱜ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱚᱱᱟᱛᱤᱧ ᱢᱮᱱᱟ, ᱡᱟᱦᱟᱸᱭ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱛ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ, ᱥᱟᱶᱛᱮ ᱜᱩᱱ ᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱯᱟᱹᱦᱤᱞ ᱨᱮ ᱤᱱᱴᱨᱳ ᱯᱮ ᱧᱮᱞ ᱠᱮᱫᱟ ᱥᱮ ᱛᱷᱟᱢᱵᱱᱮᱞ ᱴᱟᱭᱴᱮᱞ ᱠᱚᱨᱮ ᱦᱚᱸᱯᱮ ᱧᱮᱞ ᱠᱮᱫᱟ, ᱵᱟᱵᱟᱨ ᱜᱚᱴᱮᱡ ᱠᱚᱞ ᱨᱮᱠᱚᱨᱰᱤᱝ ᱨᱮᱱᱟᱜ ᱟᱣᱟᱡᱽ ᱥᱮ ᱥᱟᱣᱩᱱᱰ ᱯᱮ ᱟᱸᱡᱚᱢ ᱠᱮᱫᱟ᱾ ᱛᱚᱵᱮ ᱭᱟᱨ ᱜᱟᱛᱮ ᱠᱚ, ᱟᱵᱚ ᱯᱟᱹᱦᱤᱞ ᱨᱮ ᱟᱸᱡᱚᱢ ᱢᱟᱲᱟᱝ ᱞᱟᱜᱟᱣ ᱵᱚᱱᱟ ᱵᱷᱚᱭᱮᱥ ᱨᱮᱠᱚᱨᱰᱤᱝ, ᱦᱮᱸ ᱥᱮ ᱵᱟᱝ? ᱛᱚᱵᱮ ᱚᱱᱟ ᱵᱷᱚᱭᱮᱥ ᱨᱮᱠᱚᱨᱰᱤᱝ ᱯᱟᱹᱦᱤᱞ ᱨᱮᱫᱚ ᱵᱚᱱ ᱟᱸᱡᱚᱢᱟ ᱵᱟᱭᱢᱟᱱ ᱠᱚᱲᱟ ᱟᱨ ᱯᱟᱨᱵᱚᱛᱤᱭᱟᱜ, ᱴᱷᱤᱠ ᱜᱮᱭᱟ? ᱛᱚᱵᱮ ᱱᱚᱣᱟ ᱡᱟᱦᱟᱸ ᱵᱷᱚᱭᱮᱥ ᱨᱮᱠᱚᱨᱰᱤᱝ ᱨᱮ ᱠᱟᱹᱯᱷᱟᱹᱨᱤᱭᱟᱹ ᱦᱩᱭᱩᱜ ᱠᱟᱱᱟ, ᱠᱟᱹᱯᱷᱟᱹᱨᱤᱭᱟᱹᱜ ᱠᱟᱱᱟ ᱠᱤᱱ, ᱛᱚᱵᱮ ᱱᱚᱣᱟ ᱫᱚ ᱱᱟᱦᱟᱜ ᱯᱟᱨᱵᱚᱛᱤ ᱢᱩᱨᱢᱩ ᱡᱟᱵ ᱵᱟᱦᱟ ᱠᱤᱥᱠᱩ ᱧᱩᱛᱩᱢ ᱛᱮ, ᱵᱟᱦᱟ ᱠᱤᱥᱠᱩ ᱠᱷᱤᱞᱟᱯ ᱛᱮ ᱯᱟᱨᱵᱚᱛᱤ ᱢᱩᱨᱢᱩ ᱵᱷᱤᱰᱤᱭᱳ ᱵᱮᱱᱟᱣ ᱞᱮᱫᱼᱟ ᱢᱤᱫᱴᱟᱝ, ᱡᱟᱦᱟᱸ ᱫᱚ ᱱᱤᱭᱟᱹ ᱞᱟᱦᱟ ᱵᱷᱤᱰᱤᱭᱳ ᱠᱚᱨᱮᱧ ᱞᱟᱹᱭ ᱟᱠᱟᱫ ᱯᱮ ᱜᱮᱭᱟ᱾ ᱛᱚᱵᱮ ᱚᱱᱟ ᱵᱷᱤᱰᱤᱭᱳ ᱡᱟᱵ ᱵᱟᱭᱢᱟᱱ ᱠᱚᱲᱟ ᱱᱟᱦᱟᱜ ᱟᱵᱚᱨᱮᱱᱮ ᱧᱮᱞ ᱠᱮᱜᱼᱟ, ᱧᱮᱞ ᱛᱟᱭᱚᱢ ᱦᱟᱨᱴ ᱨᱤᱯᱞᱟᱭ ᱮᱢᱟᱣᱟᱫᱮᱭᱟ᱾ ᱛᱚ ᱦᱟᱨᱴ ᱨᱤᱯᱞᱟᱭ ᱮᱢ ᱛᱟᱭᱚᱢ ᱱᱟᱦᱟᱜ ᱯᱟᱨᱵᱚᱛᱤ ᱢᱩᱨᱢᱩ ᱨᱟᱸᱜᱟᱣ ᱛᱮ ᱱᱟᱦᱟᱜ ᱯᱷᱳᱱ ᱛᱮ ᱫᱷᱟᱢᱠᱤ ᱮᱢᱟᱭ ᱠᱟᱱᱟ ᱵᱟᱭᱢᱟᱱ ᱠᱚᱲᱟ᱾ ᱵᱩᱡᱷᱟᱹᱣ ᱛᱟᱯᱮ? ᱜᱟᱹᱞᱛᱤ ᱟᱠᱟᱫ ᱟᱭ ᱟᱡ, ᱵᱷᱩᱞ ᱟᱠᱟᱫ ᱟᱭ ᱟᱡ, ᱜᱟᱯᱷᱟᱞᱤᱛᱤ ᱨᱚᱲ ᱟᱠᱟᱫ ᱟᱡ, ᱥᱟᱱᱟᱢ ᱠᱤᱪᱷᱩ ᱟᱡ ᱜᱮ ᱜᱟᱯᱷᱟᱞᱤᱛᱤ ᱤᱫᱤᱭᱮᱫᱟ᱾ ᱟᱨ ᱯᱷᱳᱱ ᱛᱮ ᱫᱷᱟᱢᱠᱤ ᱮᱢᱟᱭ ᱠᱟᱱᱟ ᱵᱟᱭᱢᱟᱱ ᱠᱚᱲᱟ, ᱢᱮᱛᱟᱭ ᱠᱟᱱᱟᱭ ᱱᱚᱣᱟ ᱜᱮ ᱡᱮ ᱵᱚᱞᱮ ᱟᱯᱮ ᱚᱲᱟᱜ ᱰᱟᱭᱨᱮᱠᱴ ᱤᱧ ᱪᱟᱞᱟᱜᱼᱟ ᱟᱨᱤᱧ ᱵᱮᱤᱡᱽᱡᱚᱛ ᱢᱮᱭᱟ, ᱥᱮᱧ ᱚᱯᱚᱢᱟᱱ ᱢᱮᱭᱟ, ᱥᱮᱧ ᱵᱚᱫᱱᱟᱢ ᱢᱮᱭᱟ᱾ ᱢᱟᱱᱮ ᱠᱩᱲᱤ ᱦᱚᱯᱚᱱ ᱦᱩᱭ ᱠᱟᱛᱮ ᱠᱩᱲᱤ ᱦᱚᱯᱚᱱᱟᱜ ᱯᱷᱟᱭᱫᱟ ᱪᱮᱫ ᱞᱮᱠᱟ ᱞᱩᱴᱟᱹᱣ ᱦᱩᱭᱩᱜᱼᱟ, ᱚᱱᱟ ᱫᱚ ᱯᱟᱨᱵᱚᱛᱤ ᱢᱩᱨᱢᱩ ᱴᱷᱮᱱ ᱠᱷᱚᱱ ᱪᱮᱫ ᱡᱟᱹᱨᱩᱲ ᱠᱟᱱᱟ, ᱡᱟ ᱵᱩᱡᱷᱟᱹᱜ ᱠᱟᱱᱟ᱾ ᱛᱚ ᱪᱚᱞᱚ ᱮᱱᱠᱷᱟᱱ ᱜᱟᱛᱮ ᱠᱚ, ᱢᱟᱲᱟᱝ ᱨᱮ ᱚᱱᱟ ᱡᱟᱦᱟᱸ ᱨᱮᱠᱚᱨᱰᱤᱝ ᱠᱟᱱᱟ, ᱵᱷᱚᱭᱮᱥ ᱨᱮᱠᱚᱨᱰᱤᱝ ᱠᱟᱛᱷᱟ ᱠᱟᱱᱟ, ᱚᱱᱟ ᱯᱟᱹᱦᱤᱞ ᱵᱚᱱ ᱟᱸᱡᱚᱢ ᱯᱟᱦᱞᱟ, ᱟᱨ ᱵᱟᱝᱠᱷᱟᱱ ᱪᱮᱫ ᱦᱚᱸ ᱵᱟᱝ ᱵᱚᱱ ᱵᱩᱡᱷᱟᱹᱣᱟ, ᱵᱩᱡᱷᱟᱹᱣ ᱥᱮ? ᱤᱧ ᱫᱚ ᱱᱟᱦᱟᱜ ᱥᱩᱵᱚᱨᱱᱟᱪᱟᱨ ᱦᱚᱯᱚᱱ ᱮᱨᱟ, ᱯᱟᱨᱵᱚᱛᱤ ᱢᱩᱨᱢᱩ᱾ ᱚ ᱟᱪᱪᱷᱟ, ᱟᱪᱪᱷᱟ, ᱦᱮᱸ, ᱞᱟᱹᱭ ᱢᱮ, ᱞᱟᱹᱭ ᱢᱮ᱾ ᱪᱮᱫ ᱱᱟᱦᱟᱜ ᱚᱱᱠᱟᱧ ᱢᱮᱱ ᱠᱮᱜᱼᱟ, ᱵᱟᱦᱟ ᱠᱤᱥᱠᱩᱣᱟᱜ ᱨᱮ ᱚᱱᱠᱟᱢ ᱢᱮᱱᱮᱜᱼᱟ? ᱚ, ᱟᱢ ᱢᱮᱱ ᱠᱟᱫᱟ, ᱟᱢ ᱱᱤᱡᱮ ᱵᱟᱢ ᱵᱩᱡᱷᱟᱹᱣ ᱫᱟ? ᱦᱳᱭ, ᱪᱮᱫ ᱤᱧ ᱢᱮᱱ ᱟᱠᱟᱫᱼᱟ? ᱢᱟᱱᱮ ᱪᱮᱫ ᱤᱧ ᱢᱮᱱ ᱟᱠᱟᱫᱼᱟ ᱚᱱᱠᱟ? ᱵᱟᱵᱟ, ᱟᱢᱮᱢ ᱢᱮᱱ ᱠᱟᱫᱟ, ᱟᱢ ᱱᱤᱡᱮ ᱵᱟᱢ ᱵᱩᱡᱷᱟᱹᱣ ᱠᱟᱫᱟ? ᱤᱧ ᱪᱮᱫ ᱤᱧ ᱢᱮᱱ ᱟᱠᱟᱫᱼᱟ, ᱚᱱᱟᱧ ᱠᱩᱞᱤ ᱠᱮᱫ ᱢᱮ, ᱚᱱᱟ ᱨᱮᱭᱟᱜ ᱥᱟᱣᱟᱞ ᱤᱢᱟᱹᱧ ᱢᱮ, ᱡᱚᱵᱟᱵ ᱤᱢᱟᱹᱧ ᱢᱮ᱾ ᱢᱟᱱᱮ ᱟᱢ ᱪᱮᱫ ᱮᱢ ᱢᱮᱱ ᱠᱟᱫᱟ, ᱟᱢ ᱫᱚ ᱵᱟᱢ ᱵᱩᱡᱷᱟᱹᱣ ᱠᱟᱫᱟ? ᱤᱧ ᱢᱟᱧ ᱵᱩᱡᱷᱟᱹᱣ ᱟᱠᱟᱫ ᱛᱮᱜᱮ ᱤᱧ ᱠᱩᱞᱤᱭᱮᱫ ᱢᱮᱭᱟ᱾ ᱤᱧ ᱞᱟᱹᱭ ᱟᱢᱟ, ᱛᱚᱵᱮ ᱟᱱᱮᱢ ᱵᱩᱡᱷᱟᱹᱣᱟ᱾ ᱟᱢ ᱪᱮᱫ ᱮᱢ ᱞᱟᱹᱭ ᱠᱟᱫᱟ, ᱚᱱᱟ ᱫᱚ ᱟᱢ ᱫᱚ ᱵᱟᱢ ᱵᱟᱲᱟᱭᱟ? ᱪᱮᱫ ᱵᱟᱹᱧ ᱵᱟᱲᱟᱭᱟ? ᱟᱢ ᱪᱮᱫ ᱮᱢ ᱞᱟᱹᱭ ᱠᱟᱫᱟ, ᱟᱢ ᱫᱚ ᱵᱟᱢ ᱵᱟᱲᱟᱭᱟ? ᱤᱧᱮᱢ ᱠᱩᱞᱤᱭᱮᱫᱤᱧ ᱠᱟᱱᱟ ᱪᱮᱫᱟᱜ? ᱤᱧᱟᱹᱜ ᱡᱚᱛᱚᱱᱟᱜ ᱮᱢ ᱵᱟᱲᱟᱭᱟ ᱵᱮ? ᱪᱤᱠᱟ? ᱤᱧᱟᱹᱜ ᱡᱚᱛᱚᱱᱟᱜ ᱮᱢ ᱵᱟᱲᱟᱭᱟ? ᱤᱧᱟᱹᱜ ᱵᱟᱨᱮ ᱨᱮ ᱩᱱᱟᱹᱜ ᱩᱞᱴᱟᱹ ᱯᱩᱞᱴᱟᱹᱢ ᱢᱮᱱ ᱟᱠᱟᱫ ᱫᱚ? ᱪᱮᱫ ᱤᱧ ᱞᱟᱹᱭ ᱟᱠᱟᱫ ᱢᱮᱭᱟ? ᱦᱮᱸ? ᱢᱟᱲᱟᱝ ᱠᱷᱚᱱ, ᱞᱟᱦᱟ ᱠᱷᱚᱱ ᱤᱭᱟᱹ ᱵᱷᱤᱰᱤᱭᱳ ᱛᱟᱢ ᱧᱮᱞ ᱟᱹᱜᱩᱭ ᱢᱮ᱾ ᱟᱨ ᱱᱤᱛᱚᱜ ᱵᱟᱦᱟ ᱠᱤᱥᱠᱩᱣᱟᱜ ᱪᱮᱫ ᱮᱢ ᱢᱮᱱᱮᱫ ᱡᱮ ᱤᱧ ᱪᱮᱫ ᱤᱧ ᱩᱞᱴᱟᱹ ᱯᱩᱞᱴᱟᱹᱧ ᱢᱮᱱ ᱟᱠᱟᱫ? ᱥᱟᱞᱟ, ᱟᱡ ᱟᱭᱳ ᱛᱟᱠᱚᱣᱟᱜ ᱤᱱᱴᱟᱨᱵᱷᱤᱭᱩ ᱠᱚᱫᱚᱢ ᱧᱮᱞᱮᱫᱼᱟ ᱪᱮ ᱵᱟᱝ? ᱡᱚᱛᱚ ᱜᱤᱧ ᱧᱮᱞ ᱟᱠᱟᱫᱟ, ᱡᱚᱛᱚ ᱜᱤᱧ ᱧᱮᱞ ᱟᱠᱟᱫᱟ, ᱟᱢᱟᱜ ᱵᱷᱤᱰᱤᱭᱳ ᱦᱚᱸᱧ ᱧᱮᱞ ᱟᱠᱟᱫ ᱜᱮᱭᱟ᱾ ᱧᱮᱞ ᱮᱢ ᱥᱮ ᱵᱟᱝ ᱜᱮ? ᱟᱡ ᱟᱭᱳ ᱛᱟᱠᱚ ᱠᱚ ᱵᱟᱲᱟᱭ ᱜᱮᱭᱟ ᱛᱟᱦᱮᱸᱫ ᱡᱮ ᱩᱱᱤ ᱠᱚᱲᱟ ᱥᱟᱞᱟᱜ ᱤᱭᱟᱹ ᱟᱜᱮ ᱯᱤᱪᱷᱮ ᱛᱟᱭᱚᱢ ᱦᱚᱪᱚᱭᱮᱭᱟᱭ, ᱟᱡ ᱥᱟᱞᱟᱜ ᱤᱭᱟᱹ ᱜᱟᱯᱟᱞ ᱢᱟᱨᱟᱣ ᱞᱟᱹᱜᱤᱫ ᱪᱮ ᱴᱟᱭᱤᱢ ᱤᱭᱟᱹ ᱞᱟᱹᱜᱤᱫ ᱦᱟᱛᱟᱣ ᱜᱮᱭᱟᱭ ᱛᱟᱦᱮᱸᱫ ᱩᱱᱤ ᱤᱭᱟᱹ ᱢᱟᱥᱴᱚᱨ᱾ ᱚᱱᱟ ᱠᱚᱢ ᱧᱮᱞ ᱟᱠᱟᱫ ᱪᱮ ᱵᱟᱝ ᱜᱮ? ᱦᱮᱸ, ᱪᱤᱠᱟᱹᱣ ᱠᱟᱫᱮᱭᱟ? ᱚᱱᱟ ᱞᱟᱹᱭ ᱢᱮ ᱛᱚ, ᱪᱤᱠᱟᱹᱣ ᱠᱟᱫᱮᱭᱟ? ᱪᱮ ᱩᱱᱤ ᱠᱩᱲᱤ ᱜᱤᱫᱽᱨᱟᱹᱣᱟᱜ ᱪᱚᱨᱤᱛᱨᱚ ᱠᱷᱟᱨᱟᱯ ᱜᱮ ᱛᱟᱦᱮᱸ ᱠᱟᱱᱟ, ᱚᱱᱟᱢ ᱢᱮᱱ ᱫᱟ ᱥᱮ ᱪᱮᱫ? ᱟᱨ ᱪᱚᱨᱤᱛᱨᱚ ᱤᱧ ᱫᱚ ᱚᱱᱟ ᱫᱚ ᱵᱟᱹᱧ ᱢᱮᱱ ᱟᱠᱟᱫᱼᱟ᱾ ᱛᱚᱵᱮ ᱪᱮᱫ ᱮᱢ ᱢᱮᱱ ᱦᱚᱪᱚ ᱠᱟᱫᱟ? ᱵᱷᱤᱰᱤᱭᱳ ᱨᱮᱫᱚ ᱪᱮᱫ ᱮᱢ ᱢᱮᱱ ᱦᱚᱪᱚ ᱠᱟᱫᱟ? ᱟᱢᱮᱢ ᱢᱮᱱ ᱫᱟ ᱡᱮ ᱪᱮᱫ ᱮᱢ ᱢᱮᱱ ᱫᱟ? ᱟᱢ ᱪᱮᱫ ᱮᱢ ᱢᱮᱱ ᱦᱚᱪᱚ ᱠᱟᱫᱟ? ᱟᱸᱡᱚᱢ ᱢᱮ᱾ ᱦᱮᱸ, ᱦᱮᱸ, ᱞᱟᱹᱭ ᱢᱮ, ᱞᱟᱹᱭ ᱢᱮ᱾ ᱟᱯᱮ ᱜᱮ ᱱᱟᱦᱟᱜ ᱯᱮ ᱢᱮᱱᱟ, ᱥᱟᱞᱟ ᱩᱱᱤ ᱤᱭᱟᱹ ᱪᱮᱫ ᱞᱮᱠᱟ ᱥᱳᱞᱳᱢᱤ ᱢᱩᱨᱢᱩ ᱪᱮᱫ ᱞᱮᱠᱟ ᱯᱮ ᱢᱮᱛᱟ ᱫᱮᱭᱟ? ᱥᱟᱞᱟ ᱞᱚᱵᱷᱟᱨ ᱛᱟᱭ ᱢᱮᱱᱟᱭᱟ, ᱦᱤᱨᱳ ᱛᱟᱭ ᱢᱮᱱᱟᱭᱟ᱾ ᱧᱮᱞ ᱞᱮᱫᱮᱭᱟ ᱯᱮᱭᱟ ᱜᱤᱛᱤᱡ ᱫᱩᱲᱩᱵ? ᱩᱱᱤᱭᱟᱜ ᱠᱟᱛᱷᱟ ᱫᱚ ᱵᱟᱫ ᱠᱟᱜ ᱢᱮ, ᱩᱱᱤ ᱫᱚ ᱪᱮᱫᱟᱜ ᱮᱢ ᱤᱫᱤᱭᱮ ᱠᱟᱱᱟ? ᱟᱢ ᱚᱠᱟᱴᱟᱜ ᱠᱟᱱᱟ ᱴᱚᱯᱤᱠ, ᱚᱠᱟᱴᱟᱜ ᱠᱟᱱᱟ ᱴᱚᱯᱤᱠ, ᱚᱱᱟᱴᱟᱜ ᱠᱟᱛᱷᱟ ᱢᱮᱱ ᱢᱮ᱾ ᱟᱢ ᱞᱚᱵᱚ ᱦᱟᱸᱥᱫᱟ ᱥᱮᱫ ᱵᱟᱢ ᱪᱟᱞᱟᱜ ᱠᱟᱱᱟ, ᱟᱢ ᱞᱚᱵᱚ ᱦᱟᱸᱥᱫᱟ ᱥᱮᱫ ᱵᱟᱢ ᱪᱟᱞᱟᱜ ᱠᱟᱱᱟ᱾ ᱟᱢ ᱱᱩᱭᱟᱜ ᱵᱟᱦᱟ ᱠᱤᱥᱠᱩᱣᱟᱜ ᱠᱟᱛᱷᱟ ᱪᱟᱞᱟᱜ ᱠᱟᱱᱟ, ᱵᱟᱦᱟ ᱠᱤᱥᱠᱩᱣᱟᱜ ᱠᱟᱛᱷᱟ ᱞᱟᱹᱭ ᱢᱮ᱾ ᱟᱢ ᱞᱚᱵᱚ ᱦᱟᱸᱥᱫᱟ ᱪᱮᱫᱟᱜ ᱮᱢ ᱪᱟᱞᱟᱜᱼᱟ? ᱪᱮᱫᱟᱜ ᱵᱟᱹᱧ ᱪᱟᱞᱟᱜᱼᱟ? ᱪᱮᱫ ᱞᱟᱹᱜᱤᱫ ᱮᱢ ᱪᱟᱞᱟᱜᱼᱟ? ᱠᱩᱲᱤ ᱫᱚ ᱢᱤᱫᱴᱤᱡ ᱜᱮᱭᱟ ᱠᱚ ᱭᱟ᱾ ᱩᱱᱤᱭᱟᱜ ᱠᱟᱛᱷᱟ ᱫᱚ ᱵᱟᱝ ᱪᱟᱞᱟᱜ ᱠᱟᱱᱟ᱾ ᱢᱤᱫᱴᱤᱡ ᱜᱮᱭᱟ ᱠᱚ ᱠᱩᱲᱤ ᱫᱚ᱾ ᱩᱱᱤᱭᱟᱜ ᱠᱟᱛᱷᱟ ᱫᱚ ᱵᱟᱝ ᱪᱟᱞᱟᱜ ᱠᱟᱱᱟ, ᱟᱸᱡᱚᱢ ᱢᱮ᱾ ᱱᱚᱰᱮ ᱫᱚ ᱩᱱᱤᱭᱟᱜ ᱠᱟᱛᱷᱟ ᱫᱚ ᱵᱟᱝ ᱢᱤᱫᱴᱤᱡ ᱜᱮᱭᱟ ᱠᱩᱲᱤ ᱫᱚ᱾ ᱦᱮᱸ? ᱟᱞᱛᱩ ᱯᱷᱟᱞᱛᱩ ᱫᱚ ᱟᱞᱚᱢ ᱵᱚᱠᱟ, ᱵᱩᱡᱷᱟᱹᱣ? ᱟᱢ ᱡᱮᱴᱟ ᱱᱤᱭᱮᱢ ᱯᱷᱳᱱ ᱠᱟᱫᱟ ᱥᱮᱴᱟ ᱢᱮᱱ ᱢᱮ᱾ ᱟᱢ ᱢᱮᱱ ᱠᱮᱫᱟ ᱪᱮᱫ? ᱟᱢ ᱵᱟᱦᱟ ᱠᱤᱥᱠᱩᱣᱟᱜ ᱠᱟᱛᱷᱟ, ᱵᱟᱦᱟ ᱠᱤᱥᱠᱩᱣᱟᱜ ᱴᱚᱯᱤᱠ ᱨᱮ ᱛᱟᱦᱮᱱ ᱢᱮ, ᱚᱱᱟ ᱞᱚᱵᱚ ᱦᱟᱸᱥᱫᱟ ᱴᱚᱯᱤᱠ ᱨᱮᱫᱚ ᱟᱞᱚᱢ ᱪᱟᱞᱟᱜᱼᱟ᱾ ᱞᱚᱵᱚ ᱪᱮᱫᱟᱜ ᱮᱢ ᱚᱨ ᱟᱹᱜᱩᱭᱮᱫᱮ ᱠᱟᱱᱟ ᱱᱚᱰᱮ? ᱞᱚᱵᱚ ᱫᱚ ᱤᱧ ᱫᱚ ᱵᱟᱹᱧ ᱢᱮᱱ ᱟᱠᱟᱫᱼᱟ᱾ ᱟᱫᱚ ᱥᱚᱞᱚᱢᱤ ᱦᱚᱸ ᱪᱮᱫᱟᱜ ᱮᱢ ᱚᱨ ᱟᱹᱜᱩᱭᱮᱭᱟ ᱱᱚᱰᱮ? ᱵᱟᱹᱧ ᱢᱮᱱ ᱟᱠᱟᱫ ᱭᱟ᱾ ᱥᱚᱞᱚᱢᱤ ᱫᱚ ᱪᱮᱫᱟᱜ ᱮᱢ ᱚᱨ ᱟᱹᱜᱩᱭᱮᱭᱟ ᱱᱚᱰᱮ ᱫᱚ? ᱥᱚᱞᱚᱢᱤ ᱫᱚ ᱪᱮᱫᱟᱜ ᱮᱢ ᱚᱨ ᱟᱹᱜᱩᱭᱮᱭᱟ? ᱞᱚᱵᱚᱣᱟᱜ ᱫᱚ ᱵᱟᱹᱧ ᱢᱮᱱᱮᱜᱼᱟ᱾ ᱴᱚᱯᱤᱠ ᱪᱮᱫ ᱠᱟᱱ ᱛᱟᱢᱟ? ᱟᱞᱟᱝ ᱴᱚᱯᱤᱠ ᱪᱮᱫ ᱠᱟᱱ ᱛᱟᱢᱟ? ᱟᱜᱮ ᱞᱟᱹᱭ ᱢᱮᱥᱮ, ᱟᱢ ᱴᱚᱯᱤᱠ ᱪᱮᱫ ᱱᱤᱭᱮ ᱛᱮᱢ ᱯᱷᱳᱱ ᱠᱟᱫᱟ? ᱵᱟᱦᱟ ᱠᱤᱥᱠᱩ ᱱᱤᱭᱮ ᱛᱮ᱾ ᱵᱟᱦᱟ ᱠᱤᱥᱠᱩᱣᱟᱜ ᱠᱟᱛᱷᱟ ᱢᱮᱱ ᱢᱮᱥᱮ, ᱱᱚᱰᱮ ᱞᱚᱵᱚ, ᱥᱚᱞᱚᱢᱤ ᱪᱮᱫᱟᱜ ᱮᱢ ᱟᱹᱜᱩᱭᱮᱫᱮ ᱠᱟᱱᱟ? ᱪᱮᱫ ᱞᱮᱠᱟ ᱠᱩᱲᱤ ᱦᱚᱯᱚᱱ ᱯᱮ ᱨᱚᱲ ᱠᱚᱣᱟ? ᱦᱟᱹᱱᱤ ᱦᱟᱱᱠᱟᱱ ᱜᱮ, ᱱᱟᱹᱭ ᱱᱟᱝᱠᱟᱱ ᱜᱮ, ᱧᱮᱞ ᱟᱠᱟᱫ? ᱩᱱᱤ ᱟᱫᱚ ᱪᱮᱫ ᱩᱱᱤ ᱵᱟᱹᱲᱤᱡ ᱵᱟᱹᱲᱤᱡ, ᱩᱱᱤ, ᱟᱫᱚ ᱪᱮᱫ ᱚᱱᱟ ᱱᱤᱭᱮ ᱛᱮ ᱟᱢ ᱫᱚ ᱪᱮᱫ ᱱᱩᱭ ᱵᱟᱹᱲᱤᱡ ᱵᱟᱹᱲᱤᱡ ᱢᱮᱛᱟᱭᱟ ᱱᱩᱭ ᱵᱟᱦᱟ ᱠᱤᱥᱠᱩ? ᱪᱮᱫ ᱵᱟᱹᱲᱤᱡ ᱤᱧ ᱢᱮᱱ ᱟᱠᱟᱫᱮᱭᱟ? ᱪᱮᱫ ᱵᱟᱹᱲᱤᱡ ᱤᱧ ᱢᱮᱱ ᱟᱠᱟᱫᱮᱭᱟ? ᱮᱭ ᱛᱚ, ᱟᱢᱟᱜ ᱵᱷᱤᱰᱤᱭᱳ ᱨᱮ ᱟᱢ ᱜᱮ ᱵᱟᱢ ᱵᱩᱡᱷᱟᱹᱣ ᱠᱟᱱᱟ᱾ ᱟᱢᱟᱜ ᱵᱷᱤᱰᱤᱭᱳ ᱨᱮ ᱟᱢ ᱜᱮ ᱵᱟᱢ ᱵᱩᱡᱷᱟᱹᱣ ᱠᱟᱱᱟ᱾ ᱵᱚᱠᱟ ᱠᱚ ᱞᱮᱠᱟᱢ ᱩᱞᱴᱟᱹ ᱯᱟᱞᱴᱟ ᱟᱨ ᱱᱚᱰᱮᱢ ᱤᱭᱟᱹ ᱠᱟᱱᱟ᱾ ᱯᱷᱟᱞᱛᱩ᱾ ᱵᱟᱢ ᱵᱩᱡᱷᱟᱹᱣ ᱟᱹᱰᱤ ᱪᱮᱦᱨᱟ ᱯᱮ ᱨᱚᱲ ᱠᱚᱣᱟ᱾ ᱟᱨ ᱟᱢ ᱨᱮᱱ ᱟᱭᱳ ᱵᱟᱵᱟ ᱠᱚ ᱟᱨ ᱟᱸᱡᱚᱢ ᱢᱮ, ᱟᱸᱡᱚᱢ ᱢᱮ, ᱮ ᱯᱟᱨᱵᱚᱛᱤ, ᱟᱸᱡᱚᱢ ᱢᱮ᱾ ᱡᱟᱦᱟᱸᱭ ᱜᱮ ᱨᱚᱲ ᱥᱮ ᱵᱟᱞᱮ ᱨᱚᱲ ᱠᱟᱜ ᱠᱚᱣᱟ, ᱢᱚᱡᱽ ᱢᱚᱡᱽ ᱠᱩᱲᱤ ᱫᱚ ᱚᱠᱚᱭ ᱦᱚᱸ ᱚᱱᱠᱟ ᱫᱚ ᱵᱟᱞᱮ ᱨᱚᱲ ᱠᱟᱜ ᱠᱚᱣᱟ, ᱵᱩᱡᱷᱟᱹᱣ? ᱟᱢ ᱞᱮᱠᱟ ᱫᱚ ᱵᱟᱝ ᱡᱮ ᱩᱱᱤ ᱵᱟᱦᱟ ᱠᱤᱥᱠᱩ ᱫᱮ ᱢᱟᱹᱨᱤᱧ ᱢᱮᱛᱟᱣᱟᱭᱟ ᱟᱨ ᱤᱧ ᱵᱷᱤᱰᱤᱭᱳᱧ ᱟᱲᱟᱜᱟ ᱵᱤᱱᱟᱹ ᱵᱩᱡᱽ ᱥᱩᱡᱽ ᱠᱟᱛᱮ᱾ ᱟᱨ ᱱᱤᱛᱚᱜ ᱤᱧ ᱵᱩᱡᱷᱟᱹᱣ ᱮᱢ ᱦᱮᱡ ᱠᱟᱱᱟ, ᱚᱱᱟ ᱦᱚᱸ ᱩᱱᱤ ᱥᱚᱞᱚᱢᱤ ᱨᱮᱭᱟᱜ ᱠᱟᱛᱷᱟᱢ ᱱᱤᱛᱚᱜ ᱮᱢ ᱟᱹᱜᱩᱭᱮᱫᱟ᱾ ᱚᱠᱟᱴᱟᱜ ᱴᱚᱯᱤᱠ, ᱚᱱᱟ ᱴᱚᱯᱤᱠ ᱨᱮᱭᱟᱜ ᱠᱟᱛᱷᱟᱭ ᱢᱮ, ᱵᱩᱡᱷᱟᱹᱣ? ᱚᱱᱟ ᱴᱚᱯᱤᱠ ᱫᱚᱭᱟ, ᱪᱩᱛᱤᱭᱟᱹ᱾ ᱮᱸᱜᱟᱱᱮ ᱢᱤᱫᱴᱤᱡ ᱜᱮ ᱠᱩᱲᱤ ᱦᱚᱲ᱾ ᱪᱩᱛᱤᱭᱟᱹ ᱟᱞᱚᱢ ᱢᱮᱱᱟ, ᱢᱤᱫᱴᱤᱡ ᱜᱮ ᱠᱩᱲᱤ ᱦᱚᱲ᱾ ᱚᱱᱮ ᱢᱤᱫᱴᱤᱡ ᱜᱮ ᱠᱩᱲᱤ ᱦᱚᱲ᱾ ᱦᱟᱸᱰᱮ ᱤᱭᱟᱹ ᱠᱟᱛᱮ ᱚᱱᱟ ᱦᱮᱸ? ᱤᱢᱟᱹ ᱪᱮᱫᱟᱜ ᱮᱢ ᱩᱱᱤ ᱜᱮ ᱠᱩᱲᱤ ᱦᱚᱯᱚᱱ ᱠᱟᱱᱟᱭ᱾ ᱦᱮᱸ᱾ ᱵᱮᱝᱜᱚᱞ ᱨᱮᱜᱮ ᱦᱩᱭᱱᱟ, ᱩᱱᱤ ᱟᱡ ᱠᱟᱠᱟᱭ ᱱᱟᱦᱟᱪᱟᱨ ᱠᱮᱫᱮᱭᱟ᱾ ᱚᱱᱟ ᱯᱷᱟᱞᱛᱩ ᱠᱟᱛᱷᱟ ᱫᱚ ᱟᱞᱚᱢ ᱵᱩᱡᱷᱟᱹᱣᱟ, ᱯᱷᱟᱞᱛᱩ ᱵᱟᱠᱣᱟᱥ ᱫᱚ ᱟᱞᱚᱢ ᱵᱩᱡᱷᱟᱹᱣᱟ, ᱵᱩᱡᱷᱟᱹᱣ? ᱟᱢ ᱡᱮᱴᱟᱢ ᱢᱮᱱ ᱠᱟᱫᱟ, ᱱᱩᱭ ᱵᱟᱹᱲᱤᱡ ᱵᱟᱹᱲᱤᱡ ᱠᱟᱛᱷᱟ ᱵᱟᱢ ᱢᱮᱱ ᱠᱟᱫᱟ, ᱛᱚ ᱪᱮᱫ ᱠᱟᱛᱷᱟ ᱟᱢ ᱪᱮᱫ ᱠᱟᱛᱷᱟ ᱮᱢ ᱞᱟᱹᱭ ᱠᱟᱫᱟ? ᱵᱟᱦᱟ ᱠᱤᱥᱠᱩ ᱟᱜᱮ ᱞᱟᱹᱭ ᱢᱮ᱾ ᱥᱟᱱᱛᱟᱲ ᱥᱚᱢᱟᱡᱽ ᱨᱮ, ᱥᱟᱱᱛᱟᱲ ᱥᱚᱢᱟᱡᱽ ᱯᱮ ᱥᱟᱱᱛᱟᱲ ᱥᱚᱢᱟᱡᱽ ᱢᱟ ᱟᱢ ᱜᱮ ᱵᱟᱢ ᱤᱭᱟᱹ ᱠᱟᱫᱟ᱾ ᱟᱢ ᱯᱟᱨᱵᱚᱛᱤ ᱰᱤᱢᱱᱤ ᱢᱟᱹᱭ ᱡᱚ ᱟᱢ ᱞᱟᱝᱴᱤ ᱜᱟᱹᱞᱤ ᱢᱟᱢ ᱤᱭᱟᱹ ᱠᱟᱫᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱚᱭᱮᱥ ᱨᱮᱠᱚᱨᱰᱤᱝ ᱛᱟᱦᱮᱸ ᱠᱟᱱᱟ, ᱟᱯᱮ ᱯᱮ ᱟᱸᱡᱚᱢ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱯᱟᱨᱵᱚᱛᱤ ᱢᱩᱨᱢᱩ ᱵᱟᱭ ᱵᱩᱡᱷᱟᱹᱣ ᱫᱟ ᱡᱮ ᱟᱡ ᱚᱠᱟ ᱴᱷᱮᱡ ᱮ ᱜᱟᱹᱞᱛᱤ ᱠᱮᱫᱟ ᱢᱮᱱᱛᱮ᱾ ᱤᱱᱟᱹᱜ ᱢᱟᱨᱟᱝ ᱮ ᱜᱟᱹᱞᱛᱤ ᱠᱟᱜᱼᱟ, ᱮᱱᱛᱮ ᱨᱮᱦᱚᱸ ᱩᱱᱤ ᱱᱤᱛᱚᱝ ᱢᱮᱢᱮᱱ ᱠᱟᱱᱟ ᱡᱮ ᱪᱮᱫ ᱤᱧ ᱜᱟᱹᱞᱛᱤ ᱠᱮᱫᱟ᱾ ᱟᱨᱮ, ᱡᱩᱫᱤ ᱟᱢᱟᱜ ᱜᱟᱹᱞᱛᱤ ᱵᱟᱢ ᱴᱷᱤᱠᱟᱹᱭᱮᱫ ᱠᱟᱱ ᱠᱷᱟᱡ ᱯᱟᱨᱵᱚᱛᱤ, ᱤᱧ ᱟᱢᱤᱧ ᱢᱮᱛᱟᱢ ᱠᱟᱱᱟ, ᱟᱢᱟᱜ ᱡᱟᱦᱟᱸ ᱵᱷᱤᱰᱤᱭᱳ ᱠᱟᱱᱟ, ᱧᱮᱞ ᱫᱚᱲᱦᱟᱭ ᱢᱮ, ᱧᱮᱞ ᱫᱚᱲᱦᱟ ᱠᱟᱛᱮ ᱟᱸᱡᱚᱢ ᱫᱚᱲᱦᱟᱭ ᱢᱮ, ᱟᱸᱡᱚᱢ ᱫᱚᱲᱦᱟ ᱠᱟᱛᱮ ᱵᱩᱡᱷᱟᱹᱣ ᱢᱮ᱾ ᱤᱱᱟᱹ ᱛᱟᱭᱚᱢ ᱦᱚᱲ ᱫᱚ ᱫᱷᱟᱢᱠᱤᱢ ᱮᱢᱟᱣ ᱠᱚᱣᱟ᱾ ᱚᱱᱠᱟᱱ ᱯᱟᱞᱞᱟ ᱨᱮ ᱟᱹᱣᱨᱤᱢ ᱯᱟᱲᱟᱜᱼᱟ ᱛᱚ, ᱡᱟᱵ ᱚᱱᱠᱟᱱ ᱯᱟᱞᱞᱟ ᱨᱮᱢ ᱯᱟᱲᱟᱜᱼᱟ, ᱛᱚᱵᱮᱢ ᱥᱤᱫᱷᱟᱹ ᱩᱛᱟᱹᱨᱚᱜᱼᱟ᱾ ᱱᱚᱣᱟᱧ ᱞᱟᱹᱭ ᱫᱚᱦᱚᱣᱟᱢ ᱠᱟᱱᱟ᱾ ᱛᱚ ᱜᱟᱛᱮ ᱠᱚ, ᱟᱸᱡᱚᱢ ᱠᱮᱫᱟ ᱯᱮ, ᱱᱚᱣᱟ ᱛᱩᱞᱟᱹ ᱡᱚᱠᱷᱟᱭ ᱛᱟᱵᱚᱱ ᱯᱮ, ᱱᱚᱣᱟ ᱡᱟᱦᱟᱸ ᱵᱷᱚᱭᱮᱥ ᱨᱮᱠᱚᱨᱰᱤᱝ ᱯᱮ ᱟᱸᱡᱚᱢ ᱠᱮᱫᱟ, ᱱᱚᱣᱟ ᱫᱚ ᱮᱠᱵᱟᱨᱮ ᱚᱨᱤᱡᱤᱱᱟᱞ ᱠᱟᱱᱟ, ᱮᱠᱵᱟᱨᱮ ᱚᱨᱤᱡᱤᱱᱟᱞ ᱠᱟᱱᱟ᱾ ᱱᱟᱦᱟᱜ ᱛᱮᱦᱮᱧ ᱧᱤᱫᱟᱹ ᱨᱮᱱᱟᱜ ᱜᱷᱚᱴᱱᱟ ᱠᱟᱱᱟ, ᱛᱮᱦᱮᱧ ᱪᱟᱞᱟᱣ ᱧᱤᱫᱟᱹ ᱨᱮᱱᱟᱜ ᱜᱷᱚᱴᱱᱟ ᱠᱟᱱᱟ᱾ ᱧᱤᱫᱟᱹ ᱱᱟᱦᱟᱜ ᱵᱮᱢᱟᱱ ᱠᱚᱲᱟ ᱴᱷᱮᱱ ᱯᱷᱳᱱ ᱞᱮᱜᱼᱟ ᱟᱨ ᱫᱷᱟᱢᱠᱤ ᱮᱢᱟᱣᱟᱭ ᱠᱟᱱᱟ᱾ ᱟᱹᱰᱤ ᱟᱭᱢᱟ ᱨᱚᱠᱚᱢ ᱫᱷᱟᱢᱠᱤ ᱮᱢᱟᱣ ᱠᱟᱫᱮᱭᱟ᱾ ᱱᱚᱣᱟ ᱨᱮᱫᱚ ᱡᱟᱥᱴ ᱠᱟᱹᱴᱤᱡ ᱢᱟᱪᱷᱟ ᱜᱤᱧ ᱩᱫᱩᱜ ᱟᱫ ᱯᱮᱭᱟ᱾ ᱛᱚ ᱟᱨᱦᱚᱸ ᱵᱷᱚᱭᱮᱥ ᱨᱮᱠᱚᱨᱰᱤᱝ ᱢᱮᱱᱟᱜ ᱜᱮᱭᱟ, ᱢᱮᱱᱠᱷᱟᱱ ᱚᱱᱟ ᱫᱚ ᱱᱟᱦᱟᱜ ᱵᱟᱝ ᱯᱟᱵᱽᱞᱤᱥᱚᱜ ᱠᱟᱱᱟ, ᱡᱟᱦᱟᱸ ᱞᱮᱠᱟᱧ ᱵᱟᱲᱟᱭ ᱧᱟᱢ ᱠᱟᱜᱼᱟ᱾ ᱛᱚ ᱡᱟᱭᱦᱳᱠ, ᱠᱟᱛᱷᱟ ᱯᱮ ᱟᱸᱡᱚᱢ ᱠᱮᱫᱟ, ᱚᱠᱟ ᱞᱮᱠᱟ ᱯᱟᱨᱵᱚᱛᱤ ᱢᱩᱨᱢᱩ ᱢᱤᱫᱴᱮᱱ ᱠᱩᱲᱤ ᱦᱚᱯᱚᱱ ᱦᱩᱭ ᱠᱟᱛᱮ ᱠᱩᱲᱤ ᱦᱚᱯᱚᱱᱟᱜ ᱯᱷᱟᱭᱫᱟ ᱩᱴᱷᱟᱹᱣ ᱦᱩᱭᱩᱜᱼᱟ, ᱩᱱᱤ ᱯᱟᱨᱵᱚᱛᱤ ᱢᱩᱨᱢᱩ ᱫᱚ ᱟᱹᱰᱤ ᱵᱷᱟᱞᱤ ᱢᱚᱛᱚᱱ ᱛᱮᱜᱮ ᱵᱟᱲᱟᱭᱟ ᱟᱨ ᱟᱭᱟᱜ ᱜᱟᱹᱞᱛᱤ ᱡᱟᱦᱟᱸ ᱠᱟᱱᱟ ᱚᱱᱟ ᱫᱚ ᱵᱟᱭ ᱥᱤᱠᱟᱹᱨᱮ ᱠᱟᱱᱟ᱾ ᱵᱩᱡᱷᱟᱹᱣ ᱫᱟᱯᱮ? ᱛᱚ ᱱᱚᱝᱠᱟᱱ ᱠᱩᱲᱤ ᱦᱚᱯᱚᱱ ᱥᱟᱶᱛᱮ ᱚᱠᱟ ᱞᱮᱠᱟ ᱥᱩᱞᱩᱠ ᱞᱮᱠᱷᱟᱡ ᱵᱟᱛᱨᱟᱜᱼᱟ, ᱚᱱᱟ ᱫᱚ ᱟᱯᱮ ᱜᱮ ᱞᱟᱹᱭ ᱛᱟᱵᱚᱱ ᱯᱮ᱾ ᱟᱯᱮ ᱜᱮ ᱠᱚᱢᱮᱱᱴ ᱵᱚᱠᱥ ᱨᱮ ᱵᱟᱲᱟᱭ ᱦᱚᱪᱚ ᱵᱚᱱ ᱯᱮ ᱪᱮᱫ ᱞᱮᱠᱟ ᱥᱩᱞᱩᱠ ᱞᱮᱠᱷᱟᱡ ᱵᱟᱛᱨᱟᱜᱼᱟ, ᱵᱩᱡᱷᱟᱹᱣ ᱥᱮ? ᱛᱚ ᱪᱚᱞᱚ ᱮᱱᱠᱷᱟᱱ ᱜᱟᱛᱮ ᱠᱚ, ᱡᱟᱦᱟᱸ ᱠᱚᱞ ᱨᱮᱠᱚᱨᱰᱤᱝ ᱟᱹᱰᱤ ᱡᱳᱨ ᱛᱳᱨ ᱛᱮ ᱵᱷᱟᱭᱨᱟᱞᱚᱜ ᱠᱟᱱᱟ ᱱᱟᱦᱟᱜ ᱵᱟᱦᱟ ᱠᱤᱥᱠᱩ ᱟᱨ ᱩᱱᱤ ᱢᱟᱪᱮᱛᱟᱜ, ᱡᱟᱦᱟᱸ ᱞᱮᱠᱟ ᱵᱟᱲᱟᱭᱚᱜ ᱠᱟᱱᱟ ᱡᱮ ᱵᱚᱞᱮ ᱵᱟᱝᱢᱟ ᱵᱚᱞᱮ ᱫᱩᱞᱟᱹᱲ ᱥᱟᱹᱜᱟᱹᱭ ᱛᱟᱦᱮᱸ ᱠᱟᱱ ᱛᱟᱹᱠᱤᱱᱟ, ᱴᱷᱤᱠ ᱜᱮᱭᱟ? ᱛᱚ ᱯᱟᱹᱦᱤᱞ ᱨᱮ ᱚᱱᱟ ᱵᱚᱱ ᱟᱸᱡᱚᱢ ᱢᱟᱲᱟᱝᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? আজকে স্কুল যদি না করি হবে? স্কুল করবো না কেন? কাকিমা তো ছাড়ছে না, বলছিল বিকালে যেতে, তবুও আমরা দুপুরে চলে যাচ্ছি 10টার দিকে। ᱛᱚ ᱜᱟᱛᱮ ᱠᱚ, ᱡᱟᱦᱟᱸ ᱵᱷᱚᱭᱮᱥ ᱨᱮᱠᱚᱨᱰᱤᱝ ᱛᱟᱦᱮᱸ ᱠᱟᱱᱟ ᱵᱟᱦᱟ ᱠᱤᱥᱠᱩ ᱟᱨ ᱩᱱᱤ ᱢᱟᱪᱮᱛᱟᱜ ᱯᱮ ᱟᱸᱡᱚᱢ ᱠᱮᱜᱼᱟ, ᱱᱚᱣᱟ ᱫᱚ ᱮᱠᱵᱟᱨᱮ ᱰᱩᱯᱞᱤᱠᱮᱴ ᱠᱟᱱᱟ᱾ ᱱᱚᱣᱟ ᱫᱚ ᱮᱠᱵᱟᱨᱮ ᱮᱟᱭ ᱨᱮᱠᱚᱨᱰᱤᱝ ᱠᱟᱛᱮ ᱠᱚ ᱵᱮᱱᱟᱣ ᱠᱟᱜᱼᱟ, ᱵᱩᱡᱷᱟᱹᱣ ᱥᱮ? ᱱᱚᱣᱟ ᱫᱚ ᱮᱠᱵᱟᱨᱮ ᱡᱷᱩᱴ ᱠᱟᱱᱟ, ᱮᱲᱮ ᱠᱟᱱᱟ᱾ ᱱᱚᱣᱟ ᱨᱮᱱᱟᱜ ᱠᱳᱱᱳ ᱥᱟᱹᱵᱩᱛ ᱵᱟᱹᱱᱩᱜᱼᱟ᱾ ᱱᱚᱝᱠᱟ ᱛᱮ ᱟᱹᱰᱤ ᱟᱭᱢᱟ ᱦᱚᱲ ᱱᱚᱝᱠᱟ ᱛᱮᱠᱚ ᱴᱷᱚᱠᱟᱭᱮᱫ ᱵᱚᱱᱟ, ᱥᱮ ᱟᱵᱚᱣᱟᱜ ᱫᱤᱢᱟᱜᱽ ᱡᱟᱦᱟᱸ ᱠᱟᱱᱟ ᱢᱮᱱᱩᱯᱩᱞᱮᱴ ᱥᱮᱫ ᱠᱚ ᱪᱮᱥᱴᱟᱭᱮᱫᱟ, ᱵᱩᱡᱷᱟᱹᱣ ᱫᱟᱯᱮ? ᱛᱚ ᱱᱚᱣᱟ ᱫᱚ ᱩᱱᱤ ᱪᱷᱟᱹᱛᱤᱠ ᱢᱟᱥᱴᱟᱨ ᱡᱟᱦᱟᱸᱭ ᱠᱟᱱᱟᱭ, ᱡᱟᱦᱟᱸ ᱟᱵᱚᱨᱮᱱ ᱵᱟᱦᱟ ᱵᱤᱴᱤ ᱱᱟᱦᱟᱪᱟᱨ ᱠᱟᱛᱮ ᱵᱮᱵᱟᱹᱲᱤᱡ ᱠᱟᱹᱢᱤ ᱠᱟᱛᱮ ᱜᱚᱡ ᱜᱤᱰᱤ ᱠᱟᱫᱮᱭᱟ, ᱱᱟᱦᱟᱜ ᱩᱱᱤ ᱵᱟᱧᱪᱟᱣ ᱞᱟᱹᱜᱤᱫ ᱛᱮ ᱱᱚᱣᱟ ᱠᱳᱥᱤᱥ ᱫᱚ ᱪᱟᱞᱟᱜ ᱠᱟᱱᱟ᱾ ᱡᱩᱫᱤ ᱢᱤᱫᱴᱟᱝ ᱠᱟᱛᱷᱟ ᱦᱩᱫᱤᱥᱚᱜ ᱛᱟᱵᱚᱱ ᱯᱮ, ᱡᱮ ᱵᱚᱞᱮ ᱡᱩᱫᱤ ᱥᱟᱹᱨᱤ ᱜᱮ ᱡᱩᱫᱤ ᱩᱱᱠᱤᱱ ᱫᱩᱞᱟᱹᱲ ᱥᱟᱹᱜᱟᱹᱭ ᱛᱟᱦᱮᱸ ᱠᱚᱜ ᱛᱟᱹᱠᱤᱱᱟ, ᱮᱱᱠᱷᱟᱱ ᱪᱮᱫᱟᱜ ᱮ ᱜᱚᱡ ᱠᱮᱭᱟ? ᱟᱨ ᱩᱱᱤ ᱡᱟᱦᱟᱸᱭ ᱢᱟᱹᱭ ᱵᱤᱴᱤᱭᱟᱜ ᱵᱚᱭᱮᱥ ᱢᱟ ᱟᱯᱮ ᱯᱮ ᱵᱟᱲᱟᱭ ᱜᱮᱭᱟ, 12 ᱠᱷᱚᱱ 13 ᱵᱚᱪᱷᱚᱨ᱾ ᱟᱨ ᱩᱱᱤ ᱡᱟᱦᱟᱸᱭ ᱢᱟᱪᱮᱛᱟᱜ ᱵᱚᱭᱮᱥ ᱫᱚ ᱚᱠᱟᱨᱮ ᱫᱚ ᱵᱟᱝᱟ, 42 ᱵᱚᱪᱷᱚᱨ ᱜᱟᱱ ᱦᱩᱭᱩᱜ ᱛᱟᱭᱟ ᱵᱚᱭᱮᱥ, ᱵᱩᱡᱷᱟᱹᱣ ᱫᱟᱯᱮ? ᱟᱫᱚ ᱚᱠᱟ ᱴᱷᱮᱡ ᱟᱫᱚ ᱩᱱᱠᱤᱱ ᱫᱚ ᱫᱩᱞᱟᱹᱲ ᱥᱟᱹᱜᱟᱹᱭ ᱦᱩᱭᱩᱜ ᱛᱟᱹᱠᱤᱱᱟ? ᱢᱟ ᱜᱩᱱᱟᱹᱱᱚᱜ ᱯᱮ ᱢᱤᱫ ᱫᱚᱢ᱾ ᱱᱚᱣᱟ ᱫᱚ ᱮᱠᱵᱟᱨᱮ ᱜᱟᱞᱟᱛ ᱠᱟᱱᱟ᱾ ᱱᱚᱣᱟ ᱡᱟᱦᱟᱸ ᱟᱜᱽᱣᱟ ᱡᱟᱦᱟᱸᱭ ᱜᱮᱯᱮ ᱯᱷᱮᱞᱟᱣ ᱫᱟ, ᱱᱚᱣᱟ ᱫᱚ ᱮᱠᱵᱟᱨᱮ ᱜᱟᱞᱟᱛ ᱠᱟᱱᱟ ᱵᱚᱭᱦᱟ᱾ ᱱᱚᱣᱟ ᱫᱚ ᱱᱚᱝᱠᱟ ᱫᱚ ᱟᱞᱚᱯᱮ ᱵᱮᱱᱟᱣᱟ᱾ ᱮᱟᱭ ᱛᱮ ᱮᱴᱟᱜ ᱮᱴᱟᱜ ᱵᱮᱱᱟᱣ ᱛᱟᱵᱚᱱ ᱯᱮ, ᱛᱚᱵᱮ ᱱᱚᱝᱠᱟᱱᱟᱜ ᱟᱜᱽᱣᱟ ᱯᱷᱮᱞᱟᱣ ᱠᱟᱛᱮ ᱫᱚ ᱟᱵᱚᱣᱟᱜ ᱥᱚᱢᱟᱡᱽ ᱨᱮᱱᱟᱜ ᱜᱮ ᱠᱷᱚᱛᱤ ᱟᱨ ᱦᱟᱹᱱᱤᱠᱟᱨᱚᱠ ᱦᱩᱭᱩᱜᱚᱜ ᱠᱟᱱᱟ, ᱵᱩᱡᱷᱟᱹᱣ ᱥᱮ? ᱛᱚ ᱱᱚᱣᱟ ᱫᱚ ᱮᱠᱵᱟᱨᱮ ᱰᱩᱯᱞᱤᱠᱮᱴ ᱠᱟᱱᱟ, ᱵᱩᱡᱷᱟᱹᱣ ᱠᱟᱛᱟ ᱵᱚᱱ ᱯᱮ ᱟᱨ ᱵᱟᱲᱟᱭ ᱠᱟᱛᱟ ᱵᱚᱱ ᱯᱮ᱾ ᱟᱨ ᱟᱯᱮ ᱪᱮᱫ ᱞᱮᱠᱟ ᱯᱮ ᱟᱸᱡᱚᱢ ᱠᱮᱫᱟ, ᱚᱱᱟ ᱦᱚᱸ ᱠᱚᱢᱮᱱᱴ ᱢᱟᱫᱽᱫᱷᱚᱢ ᱛᱮ ᱤᱧ ᱚᱵᱚᱥᱥᱳᱭ ᱯᱮ ᱵᱟᱲᱟᱭ ᱦᱚᱪᱚᱧᱟ, ᱛᱟᱦᱚᱞᱮ ᱠᱷᱟᱡ ᱫᱚ ᱤᱧ ᱚᱱᱟ ᱦᱤᱥᱟᱹᱵ ᱞᱮᱠᱟᱛᱮ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾